ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ, ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱪᱮᱫᱟᱜ ᱥᱮ ᱦᱚᱞᱟ ᱜᱮ ᱢᱤᱫᱴᱟᱝ ᱵᱷᱤᱰᱤᱭᱳᱧ ᱟᱲᱟᱜ ᱞᱮᱜᱼᱟ ᱤᱱᱟᱹ ᱟᱹᱭᱩᱵ ᱵᱮᱲᱟ᱾ ᱛᱚ ᱚᱱᱟ ᱵᱷᱤᱰᱤᱭᱳ ᱨᱤᱧ ᱞᱟᱹᱭ ᱥᱚᱫᱚᱨ ᱞᱮᱜᱼᱟ ᱡᱮ ᱵᱟᱹᱦᱩ ᱛᱤᱠᱤᱱ ᱡᱟᱦᱟᱸᱭ ᱡᱮ SCB medical ᱠᱚᱴᱚᱠ ᱨᱮ ᱢᱮᱱᱟᱜ ᱠᱤᱱᱟ, ᱩᱱᱠᱤᱱᱟᱜ ᱚᱯᱟᱨᱮᱥᱚᱱ ᱪᱟᱹᱞᱩ ᱟᱠᱟᱱᱟ᱾ 10 ᱵᱟᱡᱮ ᱠᱚᱥᱮᱱ ᱚᱯᱟᱨᱮᱥᱚᱱ ᱥᱴᱟᱨᱴ ᱟᱠᱟᱱᱟ᱾ ᱤᱱᱟᱹ ᱯᱚᱨᱮᱱᱟᱜ ᱨᱤᱯᱳᱨᱴ ᱵᱟᱹᱧ ᱵᱟᱲᱟᱭᱟ, ᱚᱱᱠᱟᱧ ᱞᱟᱹᱭᱟᱫ ᱯᱮ ᱛᱟᱦᱮᱸᱜᱼᱟ᱾ ᱟᱨ ᱚᱱᱟ ᱚᱯᱟᱨᱮᱥᱚᱱ ᱫᱚ ᱟᱵᱚ ᱩᱲᱤᱥᱥᱟ ᱨᱮᱱ CM ᱡᱟᱦᱟᱸᱭ ᱢᱳᱦᱚᱱ ᱪᱚᱨᱚᱬ ᱢᱟᱹᱡᱷᱤ ᱜᱚᱢᱠᱮ ᱛᱤᱠᱤᱱᱟᱜ ᱞᱟᱹᱭ ᱞᱮᱠᱟᱛᱮ ᱚᱱᱟ ᱚᱯᱟᱨᱮᱥᱚᱱ ᱫᱚ ᱦᱩᱭᱩᱜ ᱠᱟᱱᱟ᱾ ᱟᱨ ᱵᱤᱡᱚᱭ ᱠᱩᱢᱟᱨ ᱴᱩᱰᱩ ᱜᱚᱢᱠᱮ ᱛᱤᱠᱤᱱ ᱡᱟᱦᱟᱸᱭ ᱫᱚ ᱩᱱᱤ ᱵᱟᱹᱦᱩ ᱠᱤᱱ ᱤᱫᱤ ᱞᱮᱫᱮᱭᱟ ᱟᱹᱛᱩ ᱠᱷᱚᱱ ᱦᱚᱥᱯᱤᱴᱟᱞ ᱛᱮ ᱵᱮᱥ ᱵᱟᱠᱷᱨᱟ᱾ ᱛᱚ ᱚᱱᱟ ᱚᱯᱟᱨᱮᱥᱚᱱ ᱜᱮ ᱦᱩᱭᱩᱜ ᱠᱟᱱ ᱛᱟᱦᱮᱸᱜᱼᱟ, ᱢᱮᱱᱠᱷᱟᱱ ᱚᱱᱟ ᱨᱮᱱᱟᱜ ᱨᱮᱡᱟᱞᱴ ᱫᱚ ᱵᱟᱹᱧ ᱞᱟᱹᱭᱟᱫ ᱯᱮ ᱛᱟᱦᱮᱸᱜᱼᱟ᱾ ᱚᱱᱟ ᱨᱮᱡᱟᱞᱴ ᱤᱧ ᱞᱟᱹᱭᱟᱫ ᱯᱮ ᱛᱟᱦᱮᱸᱜᱼᱟ ᱱᱚᱝᱠᱟ, ᱥᱟᱠᱥᱮᱥᱚᱜ ᱢᱟ, ᱪᱚᱴ ᱪᱟᱸᱫᱚ ᱴᱷᱮᱡ ᱵᱚᱱ ᱱᱮᱦᱚᱨ ᱡᱚᱦᱟᱨᱚᱜᱼᱟ᱾ ᱪᱮᱫ ᱠᱷᱟᱹᱛᱤᱨ ᱱᱮᱦᱚᱨ ᱡᱚᱦᱟᱨ ᱫᱩᱧ ᱞᱟᱹᱭᱮᱫ ᱛᱟᱦᱮᱸᱜᱼᱟ? ᱥᱟᱠᱥᱮᱥ ᱵᱟᱠᱷᱨᱟ᱾ ᱢᱮᱱᱠᱷᱟᱱ ᱢᱤᱢᱤᱫᱴᱟᱝ ᱠᱮᱥ ᱨᱮᱫᱚ ᱢᱤᱥᱚᱱ ᱯᱷᱮᱞᱤᱭᱚᱨᱚᱜ ᱜᱮᱭᱟ, ᱟᱨ ᱥᱟᱠᱥᱮᱥ ᱵᱚᱫᱚᱞ ᱛᱮ ᱱᱚᱣᱟ ᱵᱟᱹᱦᱩᱣᱟᱜ ᱠᱮᱥ ᱨᱮᱫᱚ ᱯᱷᱮᱞᱤᱭᱚᱨ ᱮᱱᱟ᱾ ᱟᱹᱰᱤ ᱫᱩᱠ ᱨᱮᱱᱟᱜ ᱠᱟᱛᱷᱟ, ᱵᱟᱹᱦᱩᱭ ᱵᱟᱹᱜᱤᱭᱟᱜ ᱵᱚᱱᱟᱭ, ᱢᱮᱱᱫᱚ ᱥᱚᱨᱚᱜ ᱥᱮᱨᱢᱟ ᱛᱮ ᱪᱟᱞᱟᱣ ᱮᱱᱟᱭ᱾ ᱛᱚ ᱫᱩᱠ ᱫᱚ ᱱᱚᱣᱟ ᱠᱟᱱᱟ, ᱩᱱᱟᱹᱜ ᱫᱤᱱ ᱥᱴᱨᱟᱜᱚᱞ ᱯᱚᱨᱮ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱪᱮᱥᱴᱟ ᱞᱮᱜᱼᱟ ᱵᱟᱹᱦᱩ ᱠᱤᱱ ᱨᱩᱣᱟᱹᱲ ᱟᱹᱜᱩᱭᱟ ᱟᱹᱛᱩ ᱛᱮ, ᱢᱮᱱᱠᱷᱟᱱ ᱚᱱᱟ ᱵᱟᱹᱠᱤᱱ ᱫᱟᱲᱮᱭᱟᱜᱼᱟ᱾ ᱟᱹᱰᱤ ᱫᱩᱠ ᱵᱩᱡᱷᱟᱹᱣᱮᱱᱟ᱾ ᱟᱨ ᱱᱚᱰᱮ ᱫᱚ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱᱟᱜ ᱫᱚ ᱵᱷᱩᱞ ᱫᱚ ᱵᱟᱹᱱᱩᱜ ᱠᱟᱜᱼᱟ, ᱪᱮᱫᱟᱜ ᱥᱮ ᱩᱱᱠᱤᱱ ᱫᱚ ᱢᱤᱫᱴᱟᱝ ᱢᱟᱹᱱᱢᱤ ᱵᱟᱧᱪᱟᱣ ᱵᱟᱠᱷᱨᱟ ᱠᱤᱱ ᱪᱮᱥᱴᱟ ᱠᱟᱜᱼᱟ᱾ ᱚᱱᱟ ᱪᱮᱥᱴᱟ ᱞᱮᱠᱟ ᱛᱮᱜᱮ ᱩᱱᱠᱤᱱ ᱫᱚ ᱦᱟᱸᱜ ᱠᱤᱱ ᱤᱫᱤ ᱠᱟᱫᱮᱭᱟ᱾ ᱦᱟᱨ ᱡᱤᱛ ᱢᱟ ᱯᱨᱚᱛᱮᱠ ᱯᱷᱤᱞᱰ ᱨᱮᱜᱮ ᱢᱮᱱᱟᱜ ᱠᱟᱜᱼᱟ, ᱯᱨᱚᱛᱮᱠ ᱞᱟᱭᱤᱱ ᱨᱮᱜᱮ ᱢᱮᱱᱟᱜ ᱠᱟᱜᱼᱟ᱾ ᱡᱟᱦᱟᱸ ᱞᱮᱠᱟ ᱢᱤᱫᱴᱟᱝ ᱮᱠᱡᱟᱢᱯᱚᱞ ᱤᱧ ᱞᱟᱹᱭᱟᱯᱮ ᱛᱟᱵᱚᱱᱟ, ᱯᱷᱩᱴᱵᱚᱞ ᱮᱱᱮᱡ ᱵᱚᱱ ᱟᱬᱜᱚᱱ ᱠᱟᱱᱟ, 16ᱴᱤ ᱴᱤᱢ ᱠᱚ ᱟᱬᱜᱚᱱ ᱠᱟᱱᱟ, ᱢᱤᱫ ᱦᱚᱲᱮ ᱡᱤᱛᱠᱟᱹᱨᱚᱜ ᱠᱟᱱᱟᱭ, ᱟᱨ ᱵᱟᱠᱷᱟᱡ ᱟᱨ ᱠᱤᱪᱷᱩ ᱜᱟᱱ ᱫᱚ ᱯᱷᱟᱥᱴ, ᱥᱮᱠᱮᱱᱰ, ᱛᱷᱟᱨᱰ, ᱯᱷᱳᱨᱛᱷ ᱚᱱᱠᱟᱱᱟᱜ ᱯᱨᱟᱭᱤᱡᱽ ᱠᱚ ᱧᱟᱢᱮᱜᱼᱟ᱾ ᱟᱨ ᱠᱤᱪᱷᱩ ᱜᱟᱱ ᱫᱚ ᱯᱩᱨᱟᱹ ᱠᱚ ᱦᱟᱨ ᱩᱛᱟᱹᱨᱚᱜ ᱠᱟᱱᱟ, ᱩᱱᱠᱩ ᱫᱚ ᱚᱲᱟᱜ ᱛᱮᱠᱚ ᱨᱩᱣᱟᱹᱲ ᱠᱟᱱᱟ, ᱮᱱᱴᱨᱤ ᱯᱷᱤ ᱮᱢ ᱠᱟᱛᱮᱫ ᱩᱱᱠᱩ ᱫᱚ ᱞᱚᱥ, ᱩᱱᱠᱩ ᱫᱚ ᱚᱲᱟᱜ ᱛᱮᱠᱚ ᱨᱩᱣᱟᱹᱲ ᱦᱤᱡᱩᱜ ᱠᱟᱱᱟ᱾ ᱛᱚ ᱚᱱᱠᱟᱜᱮ ᱟᱨ ᱱᱚᱣᱟ ᱢᱟ ᱦᱟᱸᱜ ᱞᱟᱭᱤᱯᱷ ᱥᱟᱞᱟᱜ ᱵᱚᱱ ᱥᱴᱨᱟᱜᱚᱞᱮᱜᱼᱟ, ᱢᱟᱱᱮ ᱢᱤᱫᱴᱟᱝ ᱵᱮᱢᱟᱨ ᱨᱮᱵᱚᱱ ᱧᱩᱨ ᱟᱠᱟᱱᱟ, ᱚᱸᱰᱮ ᱵᱚᱱ ᱚᱯᱟᱨᱮᱥᱚᱱ ᱦᱩᱭᱩᱜ ᱠᱟᱱᱟ᱾ ᱚᱯᱟᱨᱮᱥᱚᱱ ᱨᱮ ᱵᱟᱠᱚ ᱞᱟᱹᱭᱟ ᱡᱟᱦᱟᱸ ᱞᱮᱠᱟ, ᱚᱸᱰᱮ ᱚᱯᱟᱨᱮᱥᱚᱱ ᱢᱟᱲᱟᱝ ᱨᱮ ᱵᱚᱱᱰ ᱠᱚᱨᱮ ᱠᱚ ᱥᱟᱭᱤᱱ ᱦᱚᱪᱚ ᱠᱚᱣᱟ ᱰᱚᱠᱴᱚᱨ ᱠᱚ, ᱚᱱᱟ ᱯᱷᱤᱞᱢ ᱠᱚᱨᱮ ᱵᱚᱱ ᱧᱮᱞ ᱠᱟᱜᱼᱟ ᱡᱮ ᱱᱚᱰᱮ ᱥᱟᱭᱤᱱ ᱯᱮ, ᱡᱩᱫᱤ ᱡᱟᱦᱟᱸ ᱪᱤᱠᱟᱹᱜ ᱠᱟᱱᱟᱭ ᱯᱮᱥᱮᱱᱴ, ᱟᱞᱮ ᱫᱚ ᱟᱞᱚᱯᱮ ᱨᱤᱠᱥ ᱞᱮᱭᱟ, ᱪᱮᱫᱟᱜ ᱥᱮ ᱱᱚᱣᱟ ᱚᱯᱟᱨᱮᱥᱚᱱ ᱛᱮᱫᱚ ᱜᱚᱡ ᱦᱚᱸᱭ ᱜᱚᱡ ᱫᱟᱲᱮᱭᱟᱜᱼᱟᱭ ᱯᱮᱥᱮᱱᱴ, ᱵᱟᱧᱪᱟᱣ ᱦᱚᱸᱭ ᱵᱟᱧᱪᱟᱣ ᱫᱟᱲᱮᱭᱟᱜᱼᱟ᱾ ᱱᱚᱣᱟ ᱠᱮᱥ ᱨᱮ ᱱᱚᱝᱠᱟ ᱦᱩᱭ ᱠᱚᱜᱼᱟ, ᱤᱧ ᱡᱟᱦᱟᱸᱧ ᱚᱱᱩᱢᱟᱱ ᱠᱟᱜᱼᱟ, ᱵᱟᱹᱦᱩ ᱛᱟᱹᱠᱤᱱᱟᱜ ᱵᱞᱟᱰ ᱦᱚᱸ ᱠᱚᱢ ᱜᱮ ᱛᱟᱦᱮᱸ ᱠᱟᱱᱟ, ᱢᱟᱲᱟᱝ ᱠᱷᱚᱡ ᱜᱮ ᱵᱞᱟᱰ ᱟᱹᱰᱤᱜᱟᱱ ᱨᱤᱠᱣᱟᱨᱰ ᱛᱟᱦᱮᱸ ᱠᱟᱱᱟ᱾ ᱚᱱᱟ ᱵᱞᱟᱰ ᱠᱚᱠᱚ ᱮᱢ ᱮᱢ ᱛᱮ ᱠᱤᱪᱷᱩ ᱠᱚ ᱛᱤᱥᱴᱷᱟᱹᱣ ᱦᱮᱡ ᱞᱮᱱᱟ᱾ ᱟᱨ ᱡᱟᱦᱟᱸ ᱡᱟᱭᱜᱟ ᱨᱮ ᱯᱷᱩᱞᱟᱹᱣ ᱞᱮᱱ ᱛᱟᱹᱠᱤᱱᱟ, ᱚᱱᱟ ᱥᱤᱪᱩᱭᱮᱥᱚᱱ ᱱᱚᱝᱠᱟᱭᱮᱱᱟ, ᱡᱩᱫᱤ ᱵᱟᱠᱚ ᱚᱯᱟᱨᱮᱥᱚᱱᱮ ᱠᱟᱱᱟ, ᱱᱚᱣᱟ ᱥᱟᱦᱟᱣ, ᱢᱟᱱᱮ ᱚᱱᱮ ᱡᱮ ᱡᱟᱦᱟᱸ ᱞᱮᱠᱟ ᱯᱚᱡᱤᱥᱚᱱ ᱞᱮᱱᱟ, ᱚᱱᱟ ᱚᱸᱰᱮ ᱥᱮᱭᱟ ᱞᱮᱱᱟ᱾ ᱥᱮᱭᱟ ᱢᱮᱱᱫᱚ ᱚᱸᱰᱮ ᱠᱷᱚᱡ ᱢᱟᱭᱟᱢ ᱩᱰᱩᱠᱚᱜ ᱠᱟᱱ ᱛᱟᱦᱮᱸᱜᱼᱟ, ᱵᱷᱩᱜᱟᱹᱜ ᱞᱮᱱᱟ᱾ ᱢᱟᱱᱮ ᱡᱟᱦᱟᱸ ᱜᱮ ᱵᱞᱟᱰ ᱠᱚ ᱮᱢᱟᱭ ᱠᱟᱱ ᱛᱟᱦᱮᱸᱜᱼᱟ, ᱚᱱᱟ ᱫᱚ ᱱᱷᱟᱝᱠᱟ ᱛᱮᱜᱮ ᱚᱰᱚᱠᱚᱜ ᱠᱟᱱ ᱛᱟᱦᱮᱸᱜᱼᱟ, ᱜᱚᱱᱴᱷᱮ ᱥᱮᱱ ᱛᱮᱜᱮ᱾ ᱚᱱᱟ ᱯᱷᱩᱞᱟᱹᱣ ᱞᱮᱱᱟ, ᱵᱷᱩᱜᱟᱹᱜ ᱞᱮᱱᱟ, ᱚᱱᱟ ᱪᱤᱛᱟᱹᱨ ᱵᱟᱹᱧ ᱫᱮᱠᱷᱟᱣ ᱫᱟᱲᱮᱭᱟᱯᱮᱭᱟ᱾ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ ᱠᱤᱱ ᱵᱷᱮᱡᱟ ᱠᱟᱣᱫᱤᱧᱟ᱾ ᱟᱹᱰᱤ ᱟᱹᱰᱤ ᱫᱩᱠ ᱵᱩᱡᱷᱟᱹᱜ ᱠᱟᱱᱟ ᱚᱱᱟ ᱥᱤᱱ ᱧᱮᱞ ᱞᱮᱠᱷᱟᱱ᱾ ᱜᱚᱱᱴᱷᱮ ᱨᱮ ᱵᱷᱩᱜᱟᱹᱜ ᱠᱟᱱᱟ, ᱱᱟᱛᱮ ᱛᱮ ᱢᱟᱭᱟᱢ ᱠᱚ ᱮᱢᱟᱭ ᱠᱟᱱᱟ, ᱱᱟᱛᱮ ᱛᱮ ᱢᱟᱭᱟᱢ ᱡᱚᱨᱚ ᱜᱤᱰᱤᱜ ᱠᱟᱱᱟ᱾ ᱛᱟᱨ ᱢᱟᱱᱮ ᱦᱚᱲᱢᱚ ᱨᱮᱫᱚ ᱵᱟᱝ ᱛᱟᱦᱮᱱ ᱠᱟᱱᱟ ᱢᱟᱭᱟᱢ ᱫᱚ᱾ ᱚᱱᱠᱟᱛᱮ ᱵᱤᱯᱤ ᱠᱚᱫᱚ ᱯᱩᱨᱟᱹ ᱞᱚ ᱪᱟᱵᱟ ᱞᱮᱱᱟ᱾ ᱛᱚ ᱚᱱᱟ ᱠᱮᱥ ᱨᱮ ᱟᱫᱚ ᱦᱟᱸᱜ ᱚᱯᱟᱨᱮᱥᱚᱱ ᱦᱩᱭ ᱟᱠᱟᱱᱟ, ᱟᱨ ᱵᱟᱝ ᱚᱯᱟᱨᱮᱥᱚᱱ ᱛᱮᱦᱚᱸ ᱩᱯᱟᱹᱭ ᱵᱟᱹᱱᱩᱜᱼᱟ ᱱᱚᱰᱮ᱾ ᱡᱩᱫᱤ ᱵᱟᱵᱚᱱ ᱚᱯᱟᱨᱮᱥᱚᱱᱮ ᱠᱟᱱᱟ, ᱩᱱᱤ ᱛᱤᱱᱟᱹᱜ ᱢᱮᱫ ᱢᱟᱲᱟᱝ ᱨᱮ ᱛᱤᱱᱟᱹᱜ ᱵᱚᱱ ᱧᱮᱞᱮᱭᱟ, ᱩᱱᱤ ᱡᱮ ᱢᱟᱱᱮ ᱨᱩᱣᱟᱹᱜ ᱠᱟᱱᱟᱭ, ᱚᱱᱮ ᱡᱮ ᱦᱟᱹᱥᱩᱭ ᱠᱟᱱᱟ, ᱚᱱᱮ ᱡᱮ ᱡᱚᱱᱛᱨᱚᱱᱟ ᱡᱟᱦᱟᱸ ᱡᱮ ᱩᱱᱤ ᱥᱟᱦᱟᱣᱮᱫᱼᱟᱭ, ᱚᱱᱟ ᱵᱟᱵᱚᱱ ᱧᱮᱞ ᱥᱟᱦᱟᱣ ᱫᱟᱲᱮᱭᱟᱜᱼᱟ᱾ ᱚᱯᱟᱨᱮᱥᱚᱱ ᱨᱮᱫᱚ ᱢᱤᱫᱴᱟᱝ ᱱᱚᱣᱟ ᱯᱞᱟᱥ ᱯᱚᱭᱮᱱᱴ ᱢᱮᱱᱟᱜᱼᱟ, ᱚᱯᱟᱨᱮᱥᱚᱱ ᱨᱮ ᱡᱩᱫᱤ ᱥᱟᱠᱥᱮᱥ ᱮᱱᱟᱭ, ᱵᱟᱧᱪᱟᱣ ᱮᱱᱟᱭ ᱦᱚᱲ, ᱯᱩᱨᱟᱹ ᱱᱚᱨᱢᱟᱞ ᱞᱟᱭᱤᱯᱷ᱾ ᱟᱨ ᱡᱩᱫᱤ ᱵᱟᱭ ᱥᱟᱠᱥᱮᱥ ᱞᱮᱱᱟᱭ, ᱛᱚ ᱚᱱᱮ ᱚᱱᱟ ᱠᱮᱥ ᱨᱮᱜᱮ ᱮᱴᱠᱮᱴᱚᱬᱮ ᱫᱚ᱾ ᱢᱮᱱᱠᱷᱟᱱ ᱡᱩᱫᱤ ᱵᱟᱵᱚᱱ ᱚᱯᱟᱨᱮᱥᱚᱱᱮ ᱠᱟᱱᱟ, ᱵᱟᱧᱪᱟᱣ ᱢᱟ ᱠᱤᱪᱷᱩ ᱫᱤᱱᱮ ᱵᱟᱧᱪᱟᱜᱼᱟᱭ, ᱱᱚᱣᱟ ᱦᱚᱸ ᱟᱹᱰᱤ ᱫᱤᱱ ᱫᱚ ᱵᱟᱭ ᱵᱟᱧᱪᱟᱜᱼᱟᱭ, ᱠᱤᱪᱷᱩ ᱫᱤᱱᱮ ᱵᱟᱧᱪᱟᱜᱼᱟᱭ᱾ ᱢᱮᱱᱠᱷᱟᱱ ᱚᱱᱮ ᱡᱮ ᱠᱤᱪᱷᱩ ᱫᱤᱱ ᱵᱟᱧᱪᱟᱣ ᱵᱷᱤᱛᱤᱨ ᱨᱮ ᱱᱩᱭ ᱫᱚ ᱨᱟᱜ ᱨᱟᱜ ᱛᱮ ᱵᱟᱧᱪᱟᱜᱼᱟᱭ, ᱠᱚᱥᱴᱚ ᱥᱟᱦᱟᱣ ᱥᱟᱦᱟᱣ ᱛᱮ ᱵᱟᱧᱪᱟᱜᱼᱟᱭ᱾ ᱚᱱᱟ ᱠᱚᱥᱴᱚ ᱠᱷᱚᱡ ᱯᱩᱨᱟᱹ ᱥᱩᱫᱟᱹᱭ ᱫᱤᱱ ᱟᱵᱚ ᱪᱷᱩᱴᱤ ᱵᱟᱠᱷᱨᱟ ᱛᱮ ᱚᱯᱟᱨᱮᱥᱚᱱ ᱫᱚᱠᱚ ᱠᱚᱨᱟᱣᱟ᱾ ᱤᱱᱟᱹ ᱠᱷᱟᱱ ᱫᱚ ᱥᱟᱠᱥᱮᱥ ᱮᱱ ᱠᱷᱟᱱᱮ ᱵᱟᱧᱪᱟᱣ ᱮᱱᱟ, ᱵᱟᱭ ᱥᱟᱠᱥᱮᱥᱚᱜ ᱠᱷᱟᱱᱮ ᱰᱮᱛᱷᱚᱜᱼᱟᱭ᱾ ᱱᱚᱣᱟ ᱫᱚ ᱟᱹᱰᱤᱜᱟᱱ ᱯᱮᱥᱮᱱᱴ ᱥᱟᱞᱟᱜ ᱦᱩᱭᱩᱜ ᱜᱮᱭᱟ᱾ ᱱᱚᱣᱟ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ ᱥᱮ ᱟᱹᱰᱤ ᱵᱤᱪᱤᱛᱨᱚ ᱠᱟᱛᱷᱟ ᱫᱚ ᱵᱟᱝ ᱠᱟᱱᱟ ᱡᱮ ᱱᱩᱭ ᱵᱟᱹᱦᱩ ᱥᱟᱞᱟᱜ ᱜᱮ ᱱᱚᱣᱟ ᱜᱷᱚᱴᱚᱱᱟ ᱫᱚ ᱦᱩᱭᱱᱟ᱾ ᱟᱹᱰᱤᱜᱟᱱ ᱯᱮᱥᱮᱱᱴ ᱥᱟᱞᱟᱜ ᱦᱩᱭᱩᱜ ᱜᱮᱭᱟ᱾ ᱡᱟᱦᱟᱸ ᱞᱮᱠᱟ ᱟᱵᱚ ᱯᱨᱮᱜᱱᱮᱱᱴ ᱵᱟᱞᱟ ᱠᱚ ᱪᱟᱞᱟᱜᱼᱟ, ᱩᱱᱠᱩ ᱦᱚᱸ ᱜᱤᱫᱽᱨᱟᱹ ᱡᱟᱱᱟᱢ ᱯᱚᱨᱮ ᱦᱚᱸᱠᱚ ᱜᱩᱡᱩᱜ ᱜᱮᱭᱟ, ᱚᱱᱟ ᱵᱞᱟᱰ ᱠᱚ ᱥᱚᱨᱴ ᱠᱷᱟᱹᱛᱤᱨ᱾ ᱟᱫᱷᱟᱱ ᱠᱚ ᱫᱚ ᱚᱱᱟ ᱡᱚᱱᱛᱨᱚᱱᱟ ᱡᱟᱦᱟᱸ, ᱚᱱᱮ ᱡᱮ ᱥᱟᱦᱟᱣ ᱥᱚᱠᱛᱤ ᱵᱟᱹᱱᱩᱜ ᱛᱟᱠᱚᱣᱟ, ᱚᱱᱟ ᱠᱷᱟᱹᱛᱤᱨ ᱦᱚᱸᱠᱚ ᱜᱩᱡᱩᱜ ᱜᱮᱭᱟ ᱜᱤᱫᱽᱨᱟᱹ ᱡᱟᱱᱟᱢ ᱦᱚᱴᱚ ᱠᱟᱛᱮ᱾ ᱟᱨ ᱟᱫᱷᱟᱱ ᱠᱚ ᱫᱚ ᱡᱚᱛᱚᱱᱟᱜ ᱴᱷᱤᱠ ᱴᱷᱟᱠ ᱜᱮ᱾ ᱛᱚ ᱱᱚᱣᱟ ᱫᱚ ᱵᱟᱵᱚᱱ ᱞᱟᱹᱭ ᱫᱟᱲᱮᱭᱟᱜᱼᱟ ᱚᱠᱚᱭᱟᱜ ᱚᱠᱟ ᱞᱮᱠᱟ ᱪᱚᱴ ᱪᱟᱸᱫᱚ ᱦᱩᱭ ᱫᱟᱲᱮᱭᱟᱜᱼᱟ, ᱩᱱᱤ ᱤᱱᱟᱹᱜ ᱜᱮ᱾ ᱢᱩᱪᱟᱹᱫ ᱨᱮᱢᱟ ᱤᱱᱟᱹ ᱠᱟᱛᱷᱟ ᱜᱮᱵᱚᱱ ᱞᱟᱹᱭᱟ, ᱤᱱᱟᱹᱜ ᱫᱤᱱ ᱜᱮ ᱱᱚᱣᱟ ᱫᱷᱟᱹᱨᱛᱤ ᱯᱩᱨᱤ ᱨᱮ ᱫᱚᱦᱚ ᱞᱮᱫᱮᱭᱟᱭ ᱯᱟᱞᱮ᱾ ᱟᱫᱚ ᱡᱟᱦᱟᱸ ᱞᱮᱠᱟ ᱵᱤᱡᱚᱭ ᱠᱩᱢᱟᱨ ᱛᱟᱹᱠᱤᱱ ᱤᱫᱤ ᱠᱟᱛᱮ ᱠᱤᱱ ᱪᱟᱞᱟᱣ ᱞᱮᱱᱟ ᱵᱟᱧᱪᱟᱣ ᱟᱥᱟᱛᱮ, 2 ᱪᱟᱸᱫᱚ ᱦᱟᱸᱜ ᱠᱤᱱ ᱥᱴᱨᱟᱜᱚᱞ ᱠᱟᱜᱼᱟ᱾ ᱟᱫᱚ ᱢᱩᱪᱟᱹᱫ ᱨᱮ ᱱᱚᱜᱼᱚᱭ ᱱᱚᱝᱠᱟᱱ ᱨᱮᱡᱟᱞᱴ ᱧᱟᱢ ᱮᱱᱟ, ᱡᱚᱠᱷᱚᱱ ᱟᱹᱰᱤ ᱫᱩᱠ ᱵᱩᱡᱷᱟᱹᱣ ᱮᱱᱟ᱾ ᱟᱹᱰᱤ ᱥᱟᱹᱨᱤᱜᱮ ᱟᱹᱰᱤ ᱫᱩᱠ ᱵᱩᱡᱷᱟᱹᱣᱮᱱᱟ᱾ ᱟᱫᱚ ᱰᱚᱠᱴᱚᱨ ᱠᱚ ᱡᱚᱠᱷᱚᱱ ᱠᱚ ᱞᱟᱹᱭ ᱩᱛᱟᱹᱨ ᱠᱮᱜᱼᱟ, ᱵᱟᱞᱮ ᱵᱟᱧᱪᱟᱣ ᱫᱟᱲᱮᱭᱟᱫᱟ᱾ ᱵᱟᱧᱪᱟᱣ ᱢᱮᱱᱫᱚ ᱚᱠᱟ ᱞᱮᱠᱟ, ᱚᱯᱟᱨᱮᱥᱚᱱ ᱠᱚᱫᱚ ᱦᱩᱭ ᱟᱠᱟᱱᱟ᱾ ᱟᱫᱚ ᱚᱱᱮ ᱦᱟᱸᱜ ᱠᱚ ᱚᱯᱟᱨᱮᱥᱚᱱ ᱠᱮᱫᱮ ᱫᱚ, ᱚᱸᱰᱮ ᱢᱟ ᱦᱟᱸᱜ ᱡᱤᱞ ᱠᱚ ᱜᱮᱫ ᱠᱟᱜ ᱛᱟᱭᱟ ᱥᱮ, ᱡᱤᱞ ᱠᱚ ᱜᱮᱫ ᱠᱟᱜ ᱛᱟᱭ ᱢᱟᱱᱮ ᱩᱱ ᱢᱟᱨᱟᱝ ᱯᱷᱩᱞᱟᱹᱣ ᱞᱮᱱᱟ, ᱚᱸᱰᱮ ᱡᱤᱞ ᱠᱚ ᱜᱮᱫ ᱠᱟᱜᱼᱟ, ᱚᱸᱰᱮ ᱠᱚ ᱛᱚᱞ ᱠᱟᱫᱮᱭᱟ, ᱵᱮᱱᱰᱮᱡᱽ ᱠᱟᱜᱼᱟ ᱠᱚ᱾ ᱛᱚᱵᱮ ᱫᱚ ᱢᱟᱭᱟᱢ ᱚᱠᱟ ᱡᱚ ᱟᱡᱟᱜ ᱦᱚᱲᱢᱚ ᱨᱮ ᱛᱟᱦᱮᱸ ᱠᱟᱱ ᱫᱚ, ᱚᱱᱟ ᱢᱟ ᱢᱟᱲᱟᱝ ᱠᱷᱚᱡ ᱦᱚᱸ ᱟᱸᱡᱮᱫ ᱞᱮᱱᱟ᱾ ᱛᱚ ᱱᱚᱸᱰᱮ ᱤᱱᱟᱹ ᱚᱠᱛᱚ ᱨᱮ ᱟᱨᱦᱚᱸ ᱠᱚ ᱜᱮᱫ ᱠᱟᱫᱮᱭᱟ, ᱚᱱᱠᱟ ᱛᱮᱦᱚᱸ ᱢᱟᱭᱟᱢ ᱞᱤᱸᱡᱤ ᱟᱠᱟᱱᱟ, ᱯᱩᱨᱟᱹ ᱵᱞᱤᱰᱤᱝ ᱟᱠᱟᱱᱟ ᱟᱹᱰᱤ ᱜᱟᱱ᱾ ᱛᱚᱵᱮ ᱫᱚ ᱦᱚᱲᱢᱚ ᱨᱮᱜᱮ ᱢᱟᱭᱟᱢ ᱟᱫᱚ ᱵᱟᱝ ᱥᱚᱴ ᱞᱮᱱᱟ᱾ ᱚᱱᱟ ᱡᱟᱦᱟᱸ ᱚᱱᱮ ᱡᱮ ᱠᱚᱥᱴᱚ ᱥᱟᱦᱟ, ᱚᱱᱟ ᱠᱚᱥᱴᱚ ᱫᱚ ᱦᱩᱭ ᱫᱟᱲᱮᱭᱟᱜᱼᱟ ᱚᱱᱠᱟ ᱨᱟᱜ ᱨᱟᱜ ᱛᱮᱦᱚᱸ ᱠᱤᱪᱷᱩ ᱫᱤᱱ ᱦᱩᱭ ᱠᱚᱜᱼᱟ, ᱵᱟᱨᱥᱤᱧ ᱯᱮ ᱢᱟᱦᱟᱭ ᱨᱟᱜ ᱠᱮᱭᱟᱭ ᱠᱤ ᱠᱚᱥᱴᱚᱭ ᱵᱩᱡᱷᱟᱹᱣ ᱠᱮᱭᱟᱭ, ᱤᱱᱟᱹ ᱯᱚᱨᱮ ᱦᱩᱭ ᱫᱟᱲᱮᱭᱟᱜᱼᱟ ᱚᱱᱟ ᱠᱚᱥᱴᱚ ᱫᱚ ᱠᱚᱢ ᱠᱚᱢ ᱛᱮ ᱦᱮᱡ ᱠᱚᱜᱼᱟ ᱟᱨᱮ ᱵᱟᱧᱪᱟᱣ ᱠᱚᱜᱼᱟ᱾ ᱡᱩᱫᱤ ᱦᱚᱲᱢᱚ ᱨᱮ ᱢᱟᱭᱟᱢ ᱜᱮ ᱵᱟᱹᱱᱩᱜ ᱛᱟᱵᱚᱱᱟ, ᱛᱚᱵᱮ ᱫᱚ ᱪᱤᱠᱟᱹᱛᱮᱢ ᱵᱟᱧᱪᱟᱜᱼᱟ ᱦᱚᱲ? ᱵᱮᱥ ᱦᱚᱲ ᱡᱟᱦᱟᱸ ᱞᱮᱠᱟ ᱮᱠᱥᱤᱰᱮᱱᱴᱚᱜ ᱠᱟᱱᱟ ᱵᱚᱱ ᱥᱮ, ᱮᱠᱥᱤᱰᱮᱱᱴ ᱠᱮᱥ ᱨᱮᱦᱚᱸ ᱱᱚᱜᱼᱚᱭ ᱡᱮ ᱠᱤᱪᱷᱩ ᱫᱤᱱ ᱞᱟᱦᱟᱨᱮ ᱤᱧ ᱢᱤᱫᱴᱟᱝ ᱵᱷᱤᱰᱤᱭᱳᱧ ᱟᱲᱟᱜ ᱞᱮᱫ, ᱮᱠᱥᱤᱰᱮᱱᱴ, ᱩᱱᱠᱩ ᱟᱞᱵᱚᱢ ᱰᱮᱱᱥᱚᱨ, ᱟᱞᱮᱨᱮᱱ ᱰᱮᱱᱥᱚᱨ ᱠᱚᱠᱚ ᱮᱠᱥᱤᱰᱮᱱᱴ ᱮᱱᱟ᱾ ᱢᱤᱫᱴᱟᱝ ᱠᱚᱲᱟᱭ ᱵᱟᱧᱪᱟᱣ ᱮᱱᱟᱭ, ᱵᱟᱨᱭᱟ ᱠᱤᱱ ᱜᱚᱡ ᱮᱱᱟ, ᱢᱤᱫᱴᱟᱝ ᱠᱚᱲᱟ ᱟᱨ ᱢᱤᱫᱴᱟᱝ ᱠᱩᱲᱤ ᱠᱤᱱ ᱜᱚᱡ ᱮᱱᱟ, ᱯᱮ ᱦᱚᱲ ᱠᱚ ᱛᱟᱦᱮᱸ ᱠᱟᱱᱟ ᱵᱟᱭᱤᱠ ᱨᱮ᱾ ᱢᱤᱫᱴᱟᱝ ᱫᱚ ᱥᱯᱚᱴ ᱰᱮᱛᱷ ᱦᱩᱭᱱᱟ, ᱟᱨ ᱢᱤᱫᱴᱟᱝ ᱫᱚ ᱩᱱᱤ ᱠᱩᱲᱤ ᱫᱚ ᱦᱚᱥᱯᱤᱴᱟᱞ ᱨᱮ ᱜᱚᱡ ᱮᱱᱟᱭ, ᱟᱨ ᱢᱤᱫᱴᱟᱝ ᱫᱚ ᱩᱱᱤ ᱫᱚᱭ ᱵᱮᱥ ᱜᱮᱭᱟᱭ, ᱡᱟᱸᱜᱟ ᱠᱚ ᱠᱟᱹᱴᱤᱡ ᱮ ᱵᱟᱡᱟᱣ ᱧᱚᱜ ᱟᱠᱟᱱᱟᱭ᱾ ᱛᱚ ᱠᱟᱛᱷᱟ ᱫᱚ ᱦᱩᱭᱩᱜ ᱠᱟᱱᱟ, ᱚᱱᱮ ᱡᱮ ᱢᱟᱭᱟᱢ ᱠᱚ ᱡᱩᱫᱤ ᱚᱠᱚᱭ ᱴᱷᱮᱡ ᱠᱚᱢ ᱫᱷᱟᱨᱟ ᱜᱮᱭᱟ ᱢᱟᱭᱟᱢ, ᱮᱠᱥᱤᱰᱮᱱᱴ ᱛᱮ ᱱᱚᱰᱮ ᱠᱷᱟᱹᱱᱰᱨᱟᱹ ᱟᱠᱟᱱ ᱛᱟᱭᱟ ᱛᱤ, ᱚᱱᱠᱟᱛᱮ ᱵᱞᱤᱰᱤᱝᱚᱜ ᱠᱟᱱᱟ, ᱡᱩᱫᱤ ᱚᱱᱮ ᱡᱟᱦᱟᱸ ᱛᱤᱱᱟᱹᱜ ᱟᱵᱚᱣᱟᱜ ᱦᱚᱲᱢᱚ ᱨᱮ ᱢᱟᱭᱟᱢ ᱛᱟᱦᱮᱸ ᱠᱟᱛᱷᱟ, ᱚᱱᱟ ᱡᱩᱫᱤ ᱟᱸᱡᱮᱫ ᱪᱟᱵᱟᱜᱼᱟ, ᱯᱩᱨᱟᱹ ᱜᱮ ᱡᱩᱫᱤ ᱟᱸᱡᱮᱫ ᱪᱟᱵᱟᱭᱮᱱᱟ, ᱩᱱᱤ ᱦᱚᱲ ᱫᱚ ᱵᱟᱭ ᱵᱟᱧᱪᱟᱜᱼᱟ᱾ ᱡᱮᱛᱮ ᱵᱚᱱ ᱪᱮᱥᱴᱟᱭ ᱨᱮᱦᱚᱸ ᱵᱟᱭ ᱵᱟᱧᱪᱟᱜᱼᱟ᱾ ᱟᱨ ᱡᱩᱫᱤ ᱟᱸᱡᱮᱫ ᱟᱸᱡᱮᱫ ᱛᱮ ᱠᱤᱪᱷᱤ ᱜᱷᱟᱹᱲᱤᱡ ᱯᱚᱨᱮ ᱚᱱᱟ ᱵᱚᱱᱫ ᱟᱠᱟᱱᱟ, ᱵᱞᱤᱰᱤᱝ ᱵᱚᱱᱫ ᱟᱠᱟᱱᱟ, ᱡᱟᱦᱟᱸ ᱞᱮᱠᱟ ᱨᱮᱜᱮ ᱵᱚᱱ ᱠᱚᱱᱴᱨᱳᱞ ᱠᱟᱜᱼᱟ, ᱠᱤᱪᱷᱤ ᱜᱟᱱ ᱢᱟᱭᱟᱢ ᱫᱚ ᱥᱟᱨᱮᱡ ᱫᱚᱦᱚ ᱟᱠᱟᱱᱟ, ᱚᱱᱟ ᱠᱮᱥ ᱨᱮᱫᱚ ᱩᱱᱤ ᱯᱮᱥᱮᱱᱴ ᱮ ᱵᱟᱧᱪᱟᱣ ᱫᱟᱲᱮᱭᱟᱜᱼᱟ᱾ ᱛᱚ ᱱᱚᱜᱼᱚ ᱱᱚᱝᱠᱟ ᱠᱮᱥ᱾ ᱟᱫᱚ ᱵᱟᱹᱦᱩᱣᱟᱜ ᱠᱮᱥ ᱨᱮ ᱚᱱᱟ ᱢᱟ ᱢᱟᱲᱟᱝ ᱠᱷᱚᱡ ᱜᱮᱵᱚᱱ ᱧᱮᱞᱮᱫ ᱛᱟᱦᱮᱸᱫ, ᱢᱟᱭᱟᱢ ᱥᱚᱨᱴ ᱛᱟᱦᱮᱸ ᱠᱟᱱᱟ᱾ ᱢᱟᱭᱟᱢ ᱤᱫᱤ ᱠᱟᱛᱮᱫ ᱦᱚᱸ ᱟᱹᱰᱤ ᱫᱷᱟᱣ ᱠᱤᱱ ᱡᱚᱜᱟᱲ ᱠᱟᱛᱮᱫ ᱠᱤᱱ ᱮᱢ ᱦᱚᱪᱚ ᱠᱟᱜᱼᱟ ᱵᱤᱡᱚᱭ ᱠᱩᱢᱟᱨ ᱛᱟᱹᱠᱤᱱ᱾ ᱟᱫᱚ ᱚᱱᱠᱟ ᱛᱮᱜᱮ ᱦᱟᱸᱜ ᱢᱟᱭᱟᱢ ᱠᱚ ᱥᱚᱨᱴ ᱛᱟᱦᱮᱸ ᱠᱟᱱᱟ᱾ ᱟᱫᱚ ᱚᱯᱟᱨᱮᱥᱚᱱ ᱴᱟᱭᱤᱢ ᱡᱚᱠᱷᱚᱱ ᱥᱮᱴᱮᱨᱱᱟ ᱟᱨ ᱵᱟᱵᱚᱱ ᱚᱯᱟᱨᱮᱥᱚᱱᱮᱫ ᱛᱮᱦᱚᱸ ᱱᱟᱛᱮ ᱨᱤᱠᱥ ᱵᱩᱡᱷᱟᱹᱜ ᱠᱟᱱᱟ, ᱟᱨᱦᱚᱸ ᱱᱩᱱᱟᱹᱜ ᱡᱚᱱᱛᱨᱚᱱᱟ᱾ ᱟᱫᱚ ᱚᱱᱮ ᱚᱱᱠᱟ ᱚᱯᱟᱨᱮᱥᱚᱱ ᱠᱮᱥ ᱨᱮᱢᱟ ᱥᱟᱠᱥᱮᱥ ᱦᱚᱸ ᱢᱮᱱᱟᱜᱼᱟ, ᱯᱷᱮᱞᱤᱭᱚᱨ ᱦᱚᱸ ᱢᱮᱱᱟᱜᱼᱟ᱾ ᱱᱚᱣᱟ ᱠᱮᱥ ᱨᱮᱫᱚ ᱯᱷᱮᱞᱤᱭᱚᱨ ᱮᱱᱟ, ᱟᱹᱰᱤ ᱫᱩᱠ ᱨᱮᱱᱟᱜ ᱠᱟᱛᱷᱟ᱾ ᱚᱱᱟ ᱠᱷᱟᱹᱛᱤᱨ ᱱᱚᱣᱟ ᱜᱷᱚᱴᱚᱱᱟ ᱤᱫᱤ ᱠᱟᱛᱮᱫ ᱫᱚ ᱤᱧ ᱫᱚ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ ᱫᱚ ᱠᱷᱟᱨᱟᱯ ᱵᱟᱹᱧ ᱢᱚᱱᱮᱭᱮᱫ ᱠᱤᱱᱟ, ᱟᱨᱦᱚᱸ ᱥᱟᱨᱦᱟᱣ ᱤᱧ ᱪᱟᱞ ᱟᱠᱤᱱᱟ᱾ ᱩᱱᱠᱤᱱ ᱢᱟᱱᱮ ᱢᱤᱫᱴᱟᱝ ᱯᱚᱫᱚᱠᱷᱮᱯ ᱠᱤᱱ ᱦᱟᱛᱟᱣ ᱞᱮᱫᱼᱟ, ᱦᱩᱭ ᱫᱟᱲᱮᱭᱟᱜᱼᱟ ᱚᱱᱟ ᱢᱤᱥᱚᱱ ᱠᱤᱱ ᱯᱷᱮᱞᱤᱭᱚᱨ ᱟᱠᱟᱱᱟ, ᱢᱮᱱᱠᱷᱟᱱ ᱢᱟᱱᱮ ᱱᱚᱣᱟ ᱫᱚ ᱩᱱᱠᱤᱱᱟᱜ ᱵᱷᱩᱞ ᱦᱚᱸ ᱵᱟᱹᱱᱩᱜᱼᱟ, ᱩᱱᱠᱤᱱ ᱫᱚ ᱵᱮᱥᱟᱜ ᱜᱮᱠᱤᱱ ᱠᱟᱹᱢᱤ ᱞᱮᱜᱼᱟ᱾ ᱢᱤᱫᱴᱟᱝ ᱦᱚᱲ ᱫᱩᱠ ᱵᱤᱯᱚᱫ ᱠᱷᱚᱱ ᱚᱣᱟᱨ ᱵᱟᱧᱪᱟᱣ ᱵᱟᱠᱷᱨᱟ ᱠᱤᱱ ᱪᱮᱥᱴᱟ ᱠᱟᱜᱼᱟ, ᱚᱱᱟ ᱵᱷᱤᱛᱤᱨ ᱨᱮ ᱦᱩᱭ ᱫᱟᱲᱮᱭᱟᱜᱼᱟ ᱮᱴᱠᱮᱴᱚᱬᱮ ᱦᱩᱭ ᱟᱠᱟᱱᱟ᱾ ᱩᱱᱠᱤᱱᱟᱜ ᱩᱭᱦᱟᱹᱨ ᱵᱷᱟᱵᱽᱱᱟ, ᱩᱱᱠᱤᱱᱟᱜ ᱢᱤᱥᱚᱱ ᱫᱚ ᱴᱷᱤᱠ ᱜᱮ ᱛᱟᱦᱮᱸ ᱠᱟᱱᱟ᱾ ᱟᱨ ᱚᱯᱟᱨᱮᱥᱚᱱ ᱨᱮ ᱰᱚᱠᱴᱚᱨ ᱦᱚᱸ ᱵᱟᱵᱚᱱ ᱫᱳᱥ ᱫᱟᱲᱮᱭᱟᱠᱚᱣᱟ, ᱩᱱᱠᱩ ᱦᱚᱸ ᱟᱠᱚᱣᱟᱜ ᱠᱟᱹᱢᱤ ᱠᱚ ᱠᱚᱨᱟᱣ ᱠᱟᱜᱼᱟ, ᱩᱱᱠᱩ ᱦᱚᱸᱠᱚ ᱪᱮᱥᱴᱟ ᱠᱟᱜᱼᱟ, ᱰᱚᱠᱴᱚᱨ ᱦᱚᱸ ᱵᱟᱵᱚᱱ ᱫᱳᱥ ᱫᱟᱲᱮᱭᱟᱠᱚᱣᱟ᱾ ᱟᱫᱚ ᱱᱚᱜᱼᱚᱭ ᱵᱚᱰᱤ ᱨᱮᱱᱟᱜ ᱢᱟᱭᱟᱢ ᱜᱮ ᱡᱩᱫᱤ ᱠᱚᱢ ᱧᱚᱜ ᱛᱟᱦᱮᱸ ᱠᱚᱜᱼᱟ, ᱪᱮᱫ ᱵᱚᱱ ᱪᱤᱠᱟᱹ ᱫᱟᱲᱮᱭᱟᱜᱼᱟ? ᱚᱠᱟ ᱥᱮᱱᱛᱮ ᱢᱟᱭᱟᱢᱮᱢ ᱟᱠᱚᱴᱟ? ᱢᱤᱫ ᱦᱚᱲ ᱡᱩᱫᱤ ᱥᱚᱠᱛᱚ ᱰᱷᱮᱨ ᱢᱟᱭᱟᱢᱮ ᱮᱢᱟᱭ ᱨᱮᱦᱚᱸ, ᱚᱱᱟ ᱛᱚ ᱛᱟᱦᱮᱱᱟ, ᱵᱚᱰᱤ ᱨᱮ ᱛᱟᱦᱮᱱᱟ, ᱛᱚᱵᱮ ᱛᱚ ᱩᱱᱤ ᱦᱚᱲᱮ ᱵᱟᱧᱪᱟᱜᱼᱟ᱾ ᱡᱩᱫᱤ ᱚᱱᱟ ᱞᱤᱠᱚᱜᱼᱟ ᱡᱟᱦᱟᱸ ᱥᱮᱱᱛᱮ, ᱟᱵᱚ ᱢᱤᱫᱴᱟᱝ ᱜᱟᱹᱰᱤ ᱪᱟᱠᱟ ᱨᱮ, ᱥᱟᱭᱠᱮᱞ ᱪᱟᱠᱟ ᱦᱩᱭᱮᱱ, ᱢᱚᱴᱚᱨ ᱥᱟᱭᱠᱮᱞ ᱪᱟᱠᱟ ᱦᱩᱭᱮᱱ, ᱠᱟᱨ ᱪᱟᱠᱟ ᱦᱩᱭᱮᱱ, ᱚᱸᱰᱮ ᱡᱩᱫᱤ ᱞᱤᱠ ᱜᱮ ᱛᱟᱦᱮᱱᱟ, ᱡᱮᱛᱮ ᱯᱚᱢᱯᱮᱢ ᱮᱢᱟᱜ ᱨᱮᱦᱚᱸ ᱚᱱᱟ ᱢᱟ ᱚᱰᱚᱠᱚᱜ ᱜᱮᱭᱟ, ᱚᱰᱚᱠᱚᱜ ᱜᱮᱭᱟ, ᱜᱟᱹᱰᱤ ᱵᱟᱭ ᱫᱟᱹᱲᱟᱭ᱾ ᱟᱹᱰᱤᱜᱟᱱ ᱮᱠᱡᱟᱢᱯᱚᱞ ᱱᱚᱝᱠᱟᱱᱟᱜ ᱦᱮᱱᱟᱜ ᱠᱟᱜᱼᱟ᱾ ᱛᱚ ᱚᱱᱠᱟᱜᱮ ᱵᱟᱹᱦᱩᱣᱟᱜ ᱜᱚᱱᱴᱷᱮ ᱨᱮ ᱞᱤᱠ ᱛᱟᱦᱮᱸ ᱠᱟᱱᱟ, ᱟᱨ ᱚᱸᱰᱮ ᱢᱟᱱᱮ ᱯᱚᱨᱤᱥᱛᱷᱤᱛᱤ ᱚᱱᱠᱟ ᱞᱮᱱᱟ, ᱚᱱᱟ ᱵᱷᱩᱜᱟᱹᱜ ᱮᱱᱟ ᱞᱟᱥᱴ ᱨᱮ, ᱚᱸᱰᱮ ᱠᱷᱚᱡ ᱢᱟᱭᱟᱢ ᱡᱚᱨᱚᱭᱮᱱᱟ᱾ ᱛᱚ ᱟᱫᱚ ᱢᱟᱭᱟᱢ ᱫᱚ ᱪᱤᱠᱟᱹᱛᱮ ᱟᱴᱠᱟᱜᱼᱟ? ᱚᱱᱟ ᱚᱱᱠᱟᱱ ᱠᱮᱥ ᱨᱮᱠᱚ ᱚᱯᱟᱨᱮᱥᱚᱱ ᱠᱟᱫᱮᱭᱟ᱾ ᱟᱨ ᱚᱱᱟ ᱢᱟᱭᱟᱢ ᱦᱚᱸ ᱵᱟᱝ ᱵᱚᱱᱫᱚᱜᱼᱟ᱾ ᱱᱤᱛᱚᱜ ᱚᱱᱠᱟ ᱠᱨᱤᱴᱤᱠᱟᱞ ᱯᱚᱡᱤᱥᱚᱱ ᱨᱮ ᱥᱮᱴᱮᱨ ᱞᱮᱱᱟ, ᱢᱟᱭᱟᱢ ᱵᱟᱝ ᱵᱚᱱᱫᱚᱜᱼᱟ, ᱵᱟᱝ ᱚᱯᱟᱨᱮᱥᱚᱱ ᱛᱮᱦᱚᱸ ᱩᱯᱟᱹᱭ ᱵᱟᱹᱱᱩᱜ᱾ ᱟᱫᱚ ᱱᱟᱛᱮ ᱢᱟᱭᱟᱢ ᱟᱸᱡᱮᱫ ᱤᱫᱤ ᱟᱠᱟᱱᱟ, ᱚᱯᱟᱨᱮᱥᱚᱱ ᱦᱚᱸ ᱦᱩᱭᱱᱟ, ᱟᱫᱚ ᱚᱱᱟ ᱠᱷᱟᱹᱛᱤᱨ ᱮᱴᱠᱮᱴᱚᱬᱮ ᱦᱩᱭᱱᱟ᱾ ᱟᱫᱚ ᱱᱚᱣᱟ ᱜᱷᱚᱴᱚᱱᱟ ᱠᱚ ᱟᱹᱰᱤ ᱫᱩᱠ ᱵᱩᱡᱷᱟᱹᱣᱮᱱᱟ᱾ ᱤᱧ ᱦᱚᱧ ᱟᱲᱟᱜ ᱞᱮᱫ ᱜᱮᱭᱟ, ᱟᱨ ᱡᱟᱦᱟᱸᱭ ᱠᱚᱦᱚᱸ ᱯᱮ ᱜᱚᱲᱚ ᱥᱚᱯᱚᱦᱚᱫ ᱯᱮ ᱮᱢ ᱞᱮᱜᱼᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱱᱤᱦᱟᱹᱛᱤ ᱵᱟᱧᱪᱟᱣ ᱵᱟᱠᱷᱨᱟ ᱜᱮᱵᱚᱱ ᱪᱮᱥᱴᱟ ᱞᱮᱜᱼᱟ ᱥᱟᱱᱟᱢ ᱠᱚ᱾ ᱟᱫᱚ ᱢᱩᱪᱟᱹᱫ ᱨᱮ ᱱᱚᱝᱠᱟ ᱦᱩᱭᱩᱜᱼᱟ ᱢᱮᱱᱛᱮ ᱢᱟ ᱦᱟᱸᱜ ᱵᱟᱵᱚᱱ ᱵᱟᱲᱟᱭᱟ᱾ ᱱᱚᱝᱠᱟ ᱦᱩᱭᱩᱜ ᱜᱮᱭᱟ, ᱢᱤᱢᱤᱫᱴᱟᱝ ᱦᱚᱲ ᱥᱟᱞᱟᱜ ᱚᱱᱠᱟ ᱦᱩᱭᱩᱜ ᱜᱮᱭᱟ᱾ ᱛᱚ ᱴᱷᱤᱠ ᱜᱮᱭᱟ, ᱟᱹᱰᱤ ᱫᱩᱠ ᱵᱩᱡᱷᱟᱹᱣᱮᱱᱟ ᱱᱚᱣᱟ ᱠᱟᱛᱷᱟ ᱜᱮ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱜᱚᱰ ᱡᱚᱦᱟᱨ᱾